ᱜᱟᱛᱮ ᱠᱚ, ᱥᱮᱛᱟᱜ ᱥᱮᱛᱟᱜ ᱵᱮᱨᱮᱫ ᱠᱟᱛᱮ ᱠᱚᱞᱜᱮᱴ ᱟᱨ ᱵᱨᱟᱥ ᱥᱟᱵ ᱠᱟᱛᱮ ᱥᱮᱛᱟᱜ ᱨᱮᱱᱟᱜ ᱡᱟᱦᱟᱸ ᱠᱟᱹᱢᱤ ᱦᱚᱨᱟ ᱚᱱᱟᱧ ᱥᱟᱨᱟᱣ ᱠᱮᱫ ᱛᱤᱧᱟᱹ᱾ ᱛᱚ ᱫᱟᱹᱛᱟᱹᱱᱤ ᱦᱩᱛᱩᱢ ᱵᱟᱲᱟ ᱠᱟᱛᱮ ᱱᱚᱰᱮ ᱤᱧ ᱵᱷᱟᱭᱤᱧ ᱧᱮᱞᱮ ᱠᱟᱱᱟ ᱪᱮᱫ ᱪᱚ ᱧᱩᱭᱮᱫᱟ᱾ ᱠᱩᱞᱤ ᱠᱟᱛᱮ ᱤᱧ ᱵᱟᱲᱟᱭ ᱧᱟᱢ ᱠᱮᱫᱟ ᱩᱱᱤ ᱫᱚ ᱛᱚᱣᱟᱭ ᱧᱩᱭᱮᱫᱟ᱾ ᱛᱚ ᱩᱱᱤ ᱧᱮᱞᱛᱮ ᱤᱧ ᱦᱚᱸ ᱢᱤᱫ ᱵᱳᱛᱚᱞ ᱫᱟᱜ ᱤᱧ ᱧᱩ ᱠᱮᱜᱼᱟ᱾ ᱛᱚ ᱱᱚᱰᱮ ᱫᱟᱜ ᱠᱚ ᱧᱩ ᱵᱟᱲᱟ ᱠᱟᱛᱮ ᱥᱮᱴᱮᱨ ᱦᱩᱭᱱᱟ ᱢᱟᱴᱷ᱾ ᱪᱮᱫᱟᱜ ᱥᱮ ᱢᱟᱴᱷ ᱨᱮ ᱰᱟᱹᱝᱨᱤ ᱪᱟᱹᱲᱭᱟᱹᱣ ᱦᱩᱭᱩᱜᱼᱟ᱾ ᱟᱨ ᱟᱠᱟᱥ ᱱᱚᱰᱮ ᱰᱟᱹᱝᱨᱤ ᱪᱟᱹᱲᱭᱟᱹᱣ ᱨᱮ ᱵᱮᱥᱛᱚ ᱢᱮᱱᱟᱜ ᱟᱠᱟᱫᱮᱭᱟ᱾ ᱛᱚ ᱩᱱᱤ ᱰᱟᱹᱝᱨᱤ ᱪᱟᱹᱲᱭᱟᱹᱣ ᱠᱟᱛᱮ ᱱᱚᱰᱮ ᱢᱤᱦᱩ ᱢᱮ ᱚᱨ ᱵᱟᱲᱟᱭ ᱠᱟᱱᱟ᱾ ᱟᱨ ᱜᱟᱛᱮ ᱠᱚ, ᱱᱚᱣᱟ ᱫᱚ ᱛᱟᱞᱮ ᱛᱚᱞᱟ ᱵᱟᱲᱜᱮ, ᱡᱟᱦᱟᱸ ᱫᱚ ᱠᱤᱪᱷᱩ ᱫᱤᱱ ᱞᱟᱦᱟ ᱞᱮ ᱮᱨ ᱞᱮᱫᱟ᱾ ᱚᱱᱟ ᱛᱟᱭᱱᱚᱢ ᱜᱟᱛᱮ ᱠᱚ ᱱᱤᱛᱚᱜ ᱫᱚ ᱚᱲᱟᱜ ᱪᱟᱞᱟᱣ ᱦᱩᱭᱩᱜ ᱞᱟᱹᱜᱤᱫ᱾ ᱪᱮᱫᱟᱜ ᱥᱮ ᱜᱟᱛᱮ ᱠᱚ ᱱᱚᱰᱮ ᱨᱟᱭᱰᱟᱨ ᱠᱚᱲᱟ ᱤᱧ ᱞᱟᱹᱜᱤᱫ ᱮ ᱣᱮᱴ ᱠᱮᱫᱟ᱾ ᱛᱚ ᱩᱱᱤ ᱨᱟᱭᱰᱟᱨ ᱠᱚᱲᱟᱣᱟᱜ ᱥᱟᱭᱠᱮᱞ ᱨᱮ ᱫᱮᱡ ᱠᱟᱛᱮ ᱤᱧ ᱦᱮᱡ ᱮᱱᱟ ᱥᱤᱫᱷᱟ ᱚᱲᱟᱜ ᱛᱮ᱾ ᱛᱚ ᱜᱟᱛᱮ ᱠᱚ, ᱱᱚᱰᱮ ᱡᱟᱦᱟᱸ ᱞᱮᱠᱟ ᱚᱲᱟᱜ ᱯᱳᱸᱪᱷᱟᱣ ᱠᱟᱛᱮ ᱱᱩᱠᱤᱱ ᱤᱧ ᱧᱮᱞᱮᱫ ᱠᱤᱱᱟ, ᱛᱚᱣᱟ ᱠᱤᱱ ᱧᱩᱭᱮᱫᱟ ᱠᱚᱢ, ᱢᱳᱵᱟᱭᱤᱞ ᱠᱤᱱ ᱧᱮᱞ ᱮᱫᱟ ᱵᱮᱥᱤ᱾ ᱛᱚ ᱩᱱᱠᱤᱱ ᱧᱮᱞ ᱠᱟᱛᱮ ᱤᱧ ᱥᱤᱫᱷᱟᱧ ᱦᱮᱡ ᱮᱱᱟ ᱥᱮᱞᱩᱱ᱾ ᱪᱮᱫᱟᱜ ᱥᱮ ᱩᱵ ᱠᱟᱹᱴᱤᱡ ᱯᱷᱮᱥᱮᱱ ᱵᱮᱱᱟᱣ ᱦᱩᱭᱩᱜ ᱛᱤᱧᱟᱹ᱾ ᱛᱚ ᱥᱮᱞᱩᱱ ᱪᱟᱞᱟᱣ ᱠᱟᱛᱮ ᱥᱮᱞᱩᱱ ᱵᱟᱞᱟ ᱱᱚᱰᱮ ᱪᱟᱥᱠᱩᱴᱤ ᱛᱮ ᱡᱟᱦᱟᱸ ᱞᱮᱠᱟ ᱞᱟᱜ ᱵᱟᱲᱟ ᱠᱮᱫ ᱛᱤᱧᱟᱹ ᱩᱵ ᱠᱚ, ᱛᱚ ᱰᱚᱰᱨᱚ ᱞᱮᱠᱟ ᱱᱚᱰᱮᱧ ᱧᱮᱞᱚᱜ ᱠᱟᱱ ᱜᱮᱭᱟ, ᱧᱮᱞ ᱫᱟᱲᱮᱭᱟᱜ ᱠᱟᱱ ᱜᱮᱭᱟ᱾ ᱥᱮᱞᱩᱱ ᱠᱷᱚᱱ ᱦᱮᱡ ᱠᱟᱛᱮ ᱧᱮᱞᱮᱫ ᱠᱚᱣᱟ ᱠᱤᱪᱷᱩ ᱜᱟᱱ ᱜᱤᱫᱽᱨᱟᱹ ᱱᱚᱰᱮ ᱠᱚ ᱠᱷᱮᱞ ᱮᱫᱟ᱾ ᱪᱮᱫᱟᱜ ᱥᱮ ᱠᱤᱪᱷᱩ ᱠᱷᱚᱱ ᱯᱚᱨᱮ ᱥᱠᱩᱞ ᱠᱚ ᱥᱮᱱᱚᱜ ᱜᱮᱭᱟ᱾ ᱛᱚ ᱩᱱᱠᱩ ᱧᱮᱞ ᱵᱟᱲᱟ ᱠᱟᱛᱮ ᱤᱧ ᱥᱮᱴᱮᱨ ᱮᱱᱟ ᱛᱳᱯᱳ, ᱡᱟᱦᱟᱸ ᱫᱚ ᱟᱞᱮ ᱚᱲᱟᱜ ᱯᱟᱥᱮ ᱨᱮ ᱡᱟᱦᱟᱸ ᱵᱟᱸᱫᱷ ᱢᱮᱱᱟᱜ ᱟᱠᱟᱫᱟ᱾ ᱛᱚ ᱵᱟᱸᱫᱷ ᱨᱮ ᱪᱟᱞᱟᱣ ᱠᱟᱛᱮ ᱡᱟᱦᱟᱸ ᱞᱮᱠᱟᱧ ᱰᱟᱹᱵᱽᱨᱟᱹᱣ ᱵᱟᱲᱟᱜᱼᱟ ᱱᱤᱛᱚᱜ ᱫᱚ᱾ ᱛᱚ ᱱᱚᱰᱮ ᱡᱟᱦᱟᱸ ᱞᱮᱠᱟ ᱰᱟᱹᱵᱽᱨᱟᱹᱣ ᱵᱟᱲᱟ ᱠᱟᱛᱮ, ᱛᱳᱯᱳ ᱵᱟᱲᱟ ᱠᱟᱛᱮ ᱱᱤᱛᱚᱜ ᱪᱟᱞᱟᱣ ᱦᱩᱭᱩᱜᱼᱟ ᱚᱲᱟᱜ᱾ ᱪᱮᱫᱟᱜ ᱥᱮ ᱛᱮᱦᱮᱧ ᱫᱚ ᱟᱨᱚ ᱥᱠᱩᱞ ᱪᱟᱞᱟᱣ ᱦᱩᱭᱩᱜᱼᱟ᱾ ᱛᱚ ᱱᱚᱰᱮ ᱡᱟᱦᱟᱸ ᱞᱮᱠᱟ ᱨᱮᱰᱤ ᱵᱟᱲᱟ ᱠᱟᱛᱮ ᱥᱠᱩᱞ ᱤᱧ ᱥᱮᱱᱚᱜ ᱠᱟᱱᱟ᱾ ᱥᱠᱩᱞ ᱨᱮ ᱪᱟᱞᱟᱣ ᱠᱟᱛᱮ ᱟᱭᱢᱟ ᱜᱟᱛᱮ ᱠᱚᱲᱟ ᱥᱟᱶᱛᱮ ᱧᱟᱯᱟᱢ ᱦᱩᱭᱱᱟ᱾ ᱛᱚ ᱜᱟᱛᱮ ᱠᱚ, ᱱᱚᱰᱮ ᱤᱧ ᱠᱞᱟᱥ ᱤᱧ ᱠᱚᱨᱟᱣ ᱞᱟᱹᱜᱤᱫ᱾ ᱛᱚ ᱪᱚᱞᱚ ᱜᱟᱛᱮ ᱠᱚ, ᱵᱟᱭ᱾